ᱦᱮᱞᱳ ᱯᱷᱨᱮᱱᱰᱥ, ᱡᱚᱦᱟᱨ ᱜᱮ᱾ ᱤᱧ ᱜᱮ ᱢᱚᱱᱳᱡᱽ ᱦᱟᱸᱥᱫᱟ, ᱟᱨ ᱟᱯᱮ ᱠᱚ ᱛᱟᱞᱟᱨᱮ ᱱᱚᱣᱟ ᱵᱞᱚᱜᱥ ᱵᱷᱤᱰᱤᱭᱳ ᱨᱮ ᱟᱹᱜᱩ ᱠᱮᱫ ᱛᱟᱵᱚᱱ᱾ ᱟᱯᱮ ᱛᱮᱦᱮᱧ ᱯᱮ ᱧᱮᱞ ᱫᱟᱲᱮᱭᱟᱜᱼᱟ, ᱛᱮᱦᱮᱧ ᱫᱚ ᱤᱧ ᱟᱨ ᱢᱤᱫᱴᱮᱡ ᱜᱟᱛᱮ ᱠᱚᱲᱟ ᱞᱮ ᱥᱮᱴᱮᱨ ᱠᱟᱱᱟ ᱦᱚᱞᱟ ᱨᱮᱜᱮ᱾ ᱟᱨ ᱡᱟᱢᱥᱮᱫᱽᱯᱩᱨ ᱨᱮ᱾ ᱟᱨ क्या देख रहा है? नहीं, नहीं, देख रहे, बोलो ना। ᱟᱫᱚ ᱱᱤᱛᱚᱜ ᱫᱚ ᱱᱚᱣᱟ ᱨᱩᱢ ᱨᱮ ᱢᱮᱱᱟᱜ ᱞᱤᱧᱟᱹ᱾ ᱟᱨ ᱱᱚᱣᱟ ᱨᱩᱢ ᱠᱟᱱᱟ᱾ ᱟᱨ ᱦᱟᱱᱮ ᱦᱟᱱᱛᱮ ᱨᱮ ᱢᱤᱫᱴᱮᱡ ᱠᱚᱲᱟ ᱦᱚᱲᱮ ᱩᱭᱩᱝ ᱫᱟ᱾ ᱟᱪᱪᱷᱟ, ᱴᱷᱤᱠ ᱜᱮᱭᱟ᱾ ᱟᱫᱚ ᱱᱚᱣᱟ ᱨᱩᱢ ᱨᱮ, ᱱᱚᱣᱟ ᱡᱟᱢᱥᱮᱫᱽᱯᱩᱨ ᱥᱩᱱᱫᱚᱨ ᱱᱚᱜᱚᱨ ᱡᱟᱭᱜᱟ ᱨᱮᱞᱤᱧ ᱦᱮᱡ ᱠᱟᱱᱟ᱾ ᱟᱨ ᱱᱚᱰᱮ ᱢᱤᱫᱴᱮᱡ ᱞᱟᱦᱟ ᱠᱷᱚᱡ ᱜᱮ ᱢᱤᱫᱴᱮᱡ ᱯᱷᱨᱮᱱᱰ ᱮ ᱛᱟᱦᱮᱱ ᱠᱟᱱᱟ᱾ ᱟᱫᱚ ᱩᱱᱤᱭᱟᱜ ᱨᱩᱢ ᱨᱮᱜᱮ ᱱᱤᱛᱚᱜ ᱫᱚ ᱢᱮᱱᱟᱜ ᱞᱤᱧᱟ᱾ ᱟᱨ ᱩᱫᱩᱜ ᱵᱚᱱ ᱠᱟᱹᱱᱟᱹᱧ, ᱩᱱᱠᱤᱱ ᱛᱟᱦᱮᱱ ᱱᱟᱥᱮᱱᱟᱜ ᱧᱮᱞ ᱦᱚᱪᱚᱭᱮᱫ ᱵᱚᱱ᱾ ᱩᱱᱠᱤᱱ ᱦᱟᱱᱛᱮ ᱨᱮᱠᱤᱱ ᱫᱩᱲᱩᱵ ᱠᱟᱱᱟ, ᱴᱷᱤᱠ ᱜᱮᱭᱟ᱾ ᱴᱷᱤᱠ, ᱟᱨ ᱛᱷᱚᱲᱟ ᱞᱟᱭᱤᱴ ᱛᱷᱚᱲᱟ ᱤᱭᱟᱹ ᱜᱮᱭᱟ, ᱤᱱᱟᱹᱜ ᱥᱟᱯᱷᱟ ᱵᱟᱝ ᱦᱩᱭᱩᱜ ᱠᱟᱱᱟ᱾ ᱦᱟᱱᱮ ᱦᱟᱱᱛᱮ ᱨᱮ ᱱᱩᱭ ᱛᱟᱹᱞᱤᱧ ᱜᱤᱰᱤ ᱦᱮᱡ ᱠᱟᱱᱟ, ᱱᱩᱭ ᱪᱷᱳᱴᱮ ᱵᱷᱟᱭ ᱛᱟᱹᱞᱤᱧ᱾ ᱟᱨ ᱱᱩᱭ ᱫᱩᱲᱩᱵ ᱠᱟᱱ ᱱᱩᱭ ᱯᱷᱨᱮᱱᱰ, ᱱᱩᱭᱟᱜ ᱨᱩᱢ ᱠᱟᱱ ᱜᱮᱭᱟ᱾ ᱟᱨ ᱱᱚᱸᱰᱮ ᱜᱮᱞᱤᱧ ᱦᱮᱡ ᱠᱟᱱᱟ᱾ ᱵᱟᱥ, ᱤᱱᱟᱹᱜ ᱜᱮ, ᱟᱨ ᱡᱟᱦᱟᱱᱟᱜ ᱫᱚ ᱵᱟᱝ ᱛᱮᱦᱮᱧᱟᱜ ᱫᱚ᱾ ᱡᱚᱦᱟᱨ ᱜᱟᱛᱮ ᱠᱚ᱾ ᱡᱚᱦᱟᱨ ᱜᱟᱛᱮ ᱠᱚ᱾ ᱟᱹᱞᱤᱧ ᱱᱚᱰᱮ ᱡᱟᱢᱥᱮᱫᱽᱯᱩᱨ ᱞᱤᱧ ᱦᱮᱡ ᱟᱠᱟᱱᱟ᱾ ᱩᱱᱟᱹᱜ ᱫᱚ ᱨᱚᱲ ᱫᱚ ᱟᱹᱣᱨᱤ ᱵᱟᱹᱧ ᱵᱟᱰᱟᱭᱟ, ᱵᱚᱞᱮ ᱱᱮᱜᱼᱮ ᱯᱨᱮᱠᱴᱤᱥ ᱦᱚᱪᱚᱭᱮᱫᱤᱧ ᱠᱟᱱᱟ᱾ ᱴᱷᱤᱠ ᱜᱮᱭᱟ᱾ ᱟᱨ ᱱᱚᱰᱮ ᱞᱤᱧ ᱨᱩᱢ ᱞᱤᱧ ᱦᱮᱡ ᱟᱠᱟᱱᱟ ᱥᱩᱱᱫᱚᱨ ᱱᱚᱜᱚᱨ, ᱩᱱᱤ ᱜᱟᱛᱮ ᱠᱚᱲᱟᱭ ᱛᱟᱦᱮᱱᱟ᱾ ᱟᱨ ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱩᱭ ᱫᱚᱭ ᱢᱮᱱᱫᱟ ᱚᱱᱛᱮ ᱠᱷᱚᱡ ᱵᱮᱞᱟ ᱵᱟᱭ ᱨᱟᱠᱟᱵ ᱠᱟᱱᱟ, ᱤᱧ ᱫᱚ ᱡᱩᱫᱟᱹ ᱜᱤᱧ ᱟᱹᱭᱠᱟᱹᱣ ᱮᱫᱟ᱾ ᱟᱨ ᱤᱧ ᱫᱚᱧ ᱢᱮᱱᱫᱟ ᱵᱟᱝ, ᱤᱧ ᱫᱚ ᱴᱷᱤᱠ ᱜᱤᱧ ᱟᱹᱭᱠᱟᱹᱣ ᱮᱫᱟ᱾ ᱢᱟᱱᱮ ᱤᱧ ᱫᱚ ᱚᱱᱮ ᱩᱞᱴᱟᱹ ᱥᱮᱫ ᱠᱷᱚᱡ ᱵᱮᱞᱟ ᱨᱟᱠᱟᱵ ᱤᱧ ᱧᱮᱞ ᱠᱟᱱᱟ ᱱᱚᱛᱮ ᱫᱚ᱾ ᱩᱞᱴᱟᱹ, ᱟᱨ ᱤᱧ ᱫᱚ ᱢᱚᱡᱽ ᱜᱤᱧ ᱟᱹᱭᱠᱟᱹᱣ ᱮᱫᱟ᱾ ᱟᱫᱚᱧ ᱢᱮᱛᱟᱭ ᱠᱟᱱᱟ ᱤᱧ ᱫᱚ ᱢᱚᱡᱽ ᱜᱤᱧ ᱟᱹᱭᱠᱟᱹᱣ ᱮᱫᱟ, ᱟᱹᱰᱤ ᱥᱩᱵᱤᱫᱷᱟ ᱢᱮᱱᱟᱜ ᱛᱟᱭᱟ᱾ ᱟᱹᱨᱩᱵᱚᱜ ᱞᱟᱹᱜᱤᱫ, ᱰᱟᱹᱵᱽᱨᱟᱹᱜ ᱞᱟᱹᱜᱤᱫ, ᱰᱟᱹᱵᱽᱨᱟᱹᱭᱮᱱᱟᱹᱧ ᱵᱚᱨᱚᱝ᱾ ᱟᱨ ᱱᱟᱥᱛᱟ ᱵᱟᱲᱟᱭᱮᱱᱟᱞᱤᱧ᱾ ᱟᱨ ᱢᱟᱱᱮ ᱪᱮᱫ ᱤᱧ ᱢᱮᱱᱟ, ᱯᱩᱨᱩᱵ ᱫᱚ ᱟᱞᱮ ᱥᱮᱫ ᱫᱚ ᱮᱴᱟᱜ ᱱᱟᱠᱷᱟᱧ ᱟᱹᱭᱠᱟᱹᱣᱟ, ᱟᱨ ᱱᱚᱰᱮ ᱦᱮᱡ ᱠᱟᱛᱮ ᱫᱚ ᱯᱩᱨᱟᱹ ᱮᱴᱟᱜ ᱱᱟᱠᱷᱟᱧ ᱟᱹᱭᱠᱟᱹᱣᱟ᱾ ᱟᱨ ᱤᱧ ᱫᱚ ᱴᱷᱤᱠ ᱜᱤᱧ ᱟᱹᱭᱠᱟᱹᱣ ᱫᱟ, ᱟᱫᱚ ᱢᱚᱡᱽ ᱜᱤᱧ ᱟᱹᱭᱠᱟᱹᱣ ᱫᱟ᱾ ᱟᱫᱚᱧ ᱢᱮᱛᱟᱭ ᱠᱟᱱᱟ, "ᱟᱢ ᱫᱚᱢ ᱠᱚᱱᱯᱷᱤᱭᱩᱡᱽ ᱜᱮᱭᱟ᱾" ᱟᱫᱚ ᱥᱮᱛᱟᱜ ᱨᱮᱞᱤᱧ ᱴᱟᱠᱨᱟᱣ ᱮᱱᱟ ᱚᱱᱠᱟ ᱱᱚᱝᱠᱟ ᱞᱟᱸᱫᱟ ᱞᱮᱠᱟ᱾ ᱢᱟ ᱛᱚᱵᱮ ᱤᱱᱟᱹᱜ ᱜᱮ᱾ ᱢᱟ ᱢᱚᱱᱳᱡᱽ ᱫᱟ, ᱟᱢ ᱜᱮ ᱨᱚᱲ ᱢᱮ᱾ ᱴᱷᱤᱠ ᱜᱮᱭᱟ, ᱟᱨ ᱪᱮᱫ ᱤᱧ ᱢᱮᱱᱟ, ᱤᱧ ᱦᱚᱸ ᱥᱟᱞᱟ ᱟᱯᱩᱱ ᱠᱚ ᱛᱚ ᱮᱭᱥᱟ ᱦᱤ ᱦᱳᱛᱟ ᱦᱮ᱾ ᱟᱨ ᱫᱮᱠᱷᱛᱟ ᱦᱤ, ᱦᱟᱢ ᱞᱳᱜ ᱠᱟ ᱯᱷᱨᱮᱱᱰ ᱦᱮ, ᱛᱷᱚᱲᱟ ᱵᱤᱡᱤ ᱢᱮ ᱦᱮ᱾ ᱦᱮᱸ, ᱱᱩᱭ ᱫᱚ ᱟᱹᱰᱤ ᱵᱮᱥᱴ ᱯᱷᱨᱮᱱᱰ ᱠᱟᱱ ᱛᱟᱵᱚᱱᱟᱭ᱾ ᱟᱨ ᱱᱩᱭ ᱯᱷᱨᱮᱱᱰ ᱫᱚ ᱢᱟᱱᱮ ᱟᱹᱰᱤ ᱛᱟᱜᱽᱲᱟ ᱯᱷᱨᱮᱱᱰ ᱠᱟᱱᱟᱭ᱾ ᱟᱫᱚ ᱵᱟᱥ, ᱚᱱᱟ ᱠᱚ ᱢᱮᱱ ᱠᱟᱛᱮ ᱜᱮ ᱛᱮᱦᱮᱧᱟᱜ ᱵᱞᱚᱜ ᱵᱷᱤᱰᱤᱭᱳ ᱫᱚᱵᱚᱱ ᱢᱩᱪᱟᱹᱫ ᱞᱮᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ ᱛᱚᱵᱮ, ᱵᱟᱭ ᱵᱟᱭ᱾